ᱡᱚᱦᱟᱨ ᱥᱟᱱᱟᱢ ᱠᱚᱜᱮ, ᱤᱧᱟᱹᱜ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱠᱳᱞᱠᱟᱛᱟ ᱞᱮ ᱪᱟᱞᱟᱜ ᱞᱟᱹᱜᱤᱫ, ᱩᱛᱛᱚᱨ ᱯᱟᱲᱟ ᱨᱮ ᱢᱤᱱᱟᱹᱧᱟ ᱟᱨ ᱯᱤᱥᱤ ᱛᱤᱠᱤᱱ ᱥᱟᱞᱟᱜ ᱤᱧ ᱪᱟᱞᱟᱜ ᱠᱟᱱᱟ᱾ ᱛᱚ ᱴᱨᱮᱱ ᱦᱮᱡ ᱟᱠᱟᱱᱟ, ᱱᱤᱛᱚᱜ ᱫᱮᱡᱚᱜ ᱞᱟᱹᱜᱤᱫ ᱞᱮ, ᱟᱨ ᱫᱮᱡ ᱠᱟᱛᱮ ᱮᱠᱫᱚᱢ ᱥᱤᱭᱟᱞᱫᱟ᱾ ᱛᱚ ᱴᱨᱮᱱ ᱨᱮᱞᱮ ᱫᱮᱡ ᱟᱠᱟᱱᱟ, ᱫᱮᱡ ᱠᱟᱛᱮ ᱥᱤᱴ ᱵᱟᱞᱮ ᱧᱟᱢ ᱠᱟᱫᱟ, ᱯᱨᱚᱪᱩᱨ ᱵᱷᱤᱲ ᱛᱟᱦᱮᱸ ᱠᱟᱱᱟ, ᱚᱱᱟ ᱦᱚᱛᱮᱡ ᱛᱮ ᱥᱤᱴ ᱵᱟᱝ ᱧᱟᱢ ᱦᱩᱭ ᱞᱮᱱᱟ᱾ ᱟᱨ ᱥᱤᱭᱟᱞᱫᱟ ᱡᱮᱦᱮᱛᱩ ᱞᱮ ᱪᱟᱞᱟᱜ ᱞᱟᱹᱜᱤᱫ, ᱚᱱᱟᱛᱮ ᱫᱚᱢᱮ ᱦᱚᱸ ᱵᱟᱝ ᱥᱟᱺᱜᱤᱧᱟ, ᱛᱤᱸᱜᱩ ᱠᱟᱛᱮ ᱪᱟᱞᱟᱣ ᱦᱚᱸ ᱜᱟᱱᱚᱜᱼᱟ᱾ ᱛᱚ ᱪᱚᱞᱚ ᱛᱟᱦᱚᱞᱮ᱾ ᱥᱤᱭᱟᱞᱫᱟ ᱨᱮ ᱢᱮᱱᱟᱜ ᱞᱮᱭᱟ ᱟᱨ ᱱᱚᱰᱮ ᱠᱷᱚᱱᱟᱜ ᱞᱮ ᱪᱟᱞᱟᱜ ᱠᱟᱱ ᱱᱚᱜᱼᱚᱭ ᱯᱤᱥᱤ ᱛᱤᱠᱤᱱ, ᱚᱠᱟ ᱛᱮᱪᱚ ᱠᱤᱱ ᱤᱫᱤᱧ ᱠᱟᱱᱟ ᱠᱤᱱ᱾ ᱠᱟᱹᱴᱤᱡ ᱧᱩᱛ ᱧᱩᱛ ᱦᱤᱡᱩᱜ ᱠᱟᱱᱟ᱾ ᱞᱟᱡᱟᱜ ᱠᱟᱱᱟ ᱠᱤᱱ᱾ ᱛᱚ ᱡᱟᱠ ᱜᱮ, ᱱᱩᱠᱤᱱ ᱯᱤᱥᱤ ᱛᱤᱠᱤᱱ ᱛᱮᱦᱮᱧ ᱢᱤᱫᱴᱟᱝ ᱰᱟᱱᱥ ᱨᱤᱦᱟᱨᱥᱟᱞ ᱵᱟᱝ? ᱰᱟᱱᱥ ᱯᱨᱮᱠᱴᱤᱥ ᱛᱚ ᱢᱮᱱᱟᱜᱼᱟ᱾ ᱛᱚ ᱚᱸᱰᱮ ᱜᱮ ᱤᱫᱤᱧ ᱠᱟᱱᱟ ᱠᱤᱱ, ᱧᱮᱞ ᱦᱚᱪᱚᱧ ᱞᱟᱹᱜᱤᱫ ᱠᱤᱱ ᱡᱟᱭᱜᱟ ᱠᱚ ᱚᱠᱟᱨᱮ, ᱚᱱᱟ ᱫᱚ ᱤᱧ ᱦᱚᱸ ᱵᱟᱹᱧ ᱵᱟᱲᱟᱭᱟ᱾ ᱛᱚ ᱚᱱᱟ ᱞᱟᱹᱜᱤᱫ ᱫᱚ ᱟᱯᱮ ᱠᱚᱱᱴᱤᱱᱤᱭᱩ ᱛᱟᱦᱮᱱ ᱞᱟᱜᱟᱣ ᱯᱮᱭᱟ, ᱚᱠᱟ ᱨᱮᱞᱮ ᱪᱟᱞᱟᱜ ᱠᱟᱱᱟ ᱵᱟᱞᱮ ᱪᱟᱞᱟᱜ ᱠᱟᱱᱟ᱾ ᱛᱚ ᱴᱷᱤᱠ ᱜᱮᱭᱟ, ᱪᱚᱞᱚ᱾ ᱵᱷᱟᱜᱮ ᱜᱮ ᱧᱮᱞᱚᱜ ᱠᱟᱱᱟ᱾ ᱵᱷᱟᱞᱚ ᱞᱟᱜᱮ᱾ ᱛᱚ ᱪᱚᱞᱚ ᱟᱞᱮ ᱥᱟᱶ᱾ ᱛᱚ ᱱᱚᱜᱼᱚᱭ ᱦᱚᱥᱯᱤᱴᱟᱞ ᱞᱮ ᱦᱮᱡ ᱟᱠᱟᱱᱟ᱾ ᱱᱚᱰᱮ ᱫᱚ ᱪᱮᱫ ᱞᱟᱹᱜᱤᱫ ᱞᱮ ᱦᱮᱡ ᱟᱠᱟᱱᱟ? ᱳ ᱯᱤᱥᱤ, ᱪᱮᱫ ᱞᱟᱹᱜᱤᱫ ᱵᱚᱱ ᱦᱮᱡ ᱟᱠᱟᱱᱟ? ᱫᱟᱬᱟᱱ᱾ ᱫᱟᱬᱟᱱ᱾ ᱤᱧ ᱢᱤᱫᱴᱮᱡ ᱜᱤᱫᱽᱨᱟᱹ ᱢᱤᱱᱟᱹᱧᱟ, ᱛᱚ ᱤᱧ ᱱᱚᱰᱮ ᱧᱮᱞ ᱦᱚᱪᱚ, ᱪᱟᱭᱤᱞᱰ ᱦᱚᱥᱯᱤᱴᱟᱞ ᱠᱟᱱᱟ ᱛᱚ, ᱟᱨ ᱤᱧ ᱡᱚᱛᱚ ᱦᱚᱲ ᱠᱟᱹᱴᱤᱡ ᱠᱟᱹᱴᱤᱡ ᱠᱚ ᱢᱤᱛᱟᱹᱧ ᱠᱟᱱᱟ ᱠᱚ, ᱚᱱᱟ ᱦᱚᱛᱮᱡ ᱛᱮ ᱱᱚᱰᱮ ᱞᱮ ᱦᱮᱡ ᱟᱠᱟᱱᱟ᱾ ᱱᱚᱜᱼᱚᱭ ᱢᱤᱫᱴᱮᱡ ᱵᱤᱞᱰᱤᱝ ᱟᱨ ᱵᱟᱝ ᱠᱟᱱᱟ ᱚᱱᱛᱮ ᱫᱚ, ᱟᱨ ᱚᱱᱮ ᱚᱱᱟ ᱠᱚᱨᱮ ᱵᱤᱞᱰᱤᱝ᱾ ᱦᱮᱡ ᱠᱟᱱᱟ, ᱵᱚᱦᱚᱜ ᱨᱮ ᱵᱟᱱᱟ ᱦᱚᱲᱟᱜ ᱠᱟᱹᱴᱤᱡ ᱥᱠᱨᱩ ᱰᱷᱤᱞᱟᱹ ᱜᱮᱭᱟ᱾ ᱥᱠᱨᱩ? ᱚᱱᱟ ᱠᱟᱹᱴᱤᱡ ᱴᱟᱭᱤᱴ ᱦᱩᱭᱩᱜᱼᱟ᱾ ᱟᱹᱞᱤᱧ ᱧᱮᱞ ᱛᱮ ᱚᱱᱠᱟ ᱵᱟᱝ ᱢᱚᱱᱮ ᱦᱩᱭᱩᱜᱼᱟ᱾ ᱤᱧ ᱧᱮᱞ ᱛᱮ ᱵᱟᱝ, ᱯᱤᱥᱤ ᱧᱮᱞ ᱛᱮ ᱩᱱᱟᱹᱜ ᱠᱤᱭᱩᱴ ᱢᱤᱫᱴᱟᱝ ᱦᱚᱲ, ᱱᱩᱭᱟᱜ ᱥᱠᱨᱩ ᱰᱷᱤᱞᱟ᱾ ᱯᱤᱥᱤ᱾ ᱛᱚ ᱴᱷᱤᱠ ᱜᱮᱭᱟ, ᱪᱚᱞᱚ, ᱱᱚᱰᱮ ᱡᱟᱦᱟᱸ ᱠᱟᱹᱢᱤ ᱞᱮ ᱦᱮᱡ ᱟᱠᱟᱱᱟᱞᱮ, ᱚᱱᱟ ᱦᱩᱭ ᱞᱮᱱ ᱜᱮ᱾ ᱪᱮᱫ ᱞᱟᱹᱜᱤᱫ ᱞᱮ ᱦᱮᱡ ᱟᱠᱟᱱᱟ, ᱚᱱᱟ ᱫᱚ ᱯᱚᱨᱮ ᱛᱤᱧ ᱞᱟᱹᱭ ᱟᱯᱮᱭᱟᱹᱧ ᱦᱟᱸᱜ᱾ ᱱᱤᱛᱚᱜ ᱫᱚ ᱟᱯᱟᱛᱚᱛᱚ ᱚᱱᱟ ᱫᱚ ᱰᱤᱭᱩ ᱛᱟᱦᱮᱸ ᱦᱚᱪᱚᱱᱟ᱾ ᱛᱚ ᱜᱟᱛᱮ ᱠᱚ, ᱥᱤᱭᱟᱞᱫᱟ ᱠᱷᱚᱱᱟᱜ ᱟᱨᱚ ᱯᱟᱨᱠ ᱥᱟᱨᱠᱟᱥ ᱞᱮ ᱪᱟᱞᱟᱣ ᱞᱮᱱᱟ᱾ ᱚᱸᱰᱮ 20 ᱛᱟᱹᱨᱤᱠᱷ ᱦᱤᱞᱳᱜ ᱢᱤᱫᱴᱟᱝ ᱯᱷᱨᱮᱥᱟᱨᱥ ᱚᱱᱩᱥᱴᱷᱟᱱ ᱢᱮᱱᱟᱜᱼᱟ ᱱᱚᱰᱮ ᱯᱤᱥᱤ ᱛᱟᱠᱚᱣᱟᱜ᱾ ᱛᱚ ᱚᱱᱟ ᱜᱚᱝᱠᱮ ᱱᱮᱣᱛᱟ ᱞᱮ ᱪᱟᱞᱟᱣ ᱞᱮᱱᱟ᱾ ᱛᱚ ᱚᱸᱰᱮ ᱠᱷᱚᱱᱟᱜ ᱨᱩᱣᱟᱹᱲ ᱦᱮᱡ ᱠᱟᱛᱮ ᱥᱤᱭᱟᱞᱫᱟ ᱢᱟᱱᱮ ᱟᱨᱚ ᱞᱮ ᱨᱩᱣᱟᱹᱲ ᱦᱮᱡ ᱠᱟᱱᱟ᱾ ᱨᱩᱣᱟᱹᱲ ᱦᱮᱡ ᱠᱟᱛᱮ ᱱᱚᱰᱮ ᱞᱮ ᱡᱚᱢ ᱞᱟᱹᱜᱤᱫ ᱞᱮ, ᱪᱮᱫ ᱞᱮ ᱡᱚᱢᱟ ᱵᱟᱞᱮ ᱴᱷᱤᱠ ᱠᱟᱫᱟ᱾ ᱟᱨ ᱯᱤᱥᱤ ᱞᱟᱹᱭ ᱫᱟᱭ ᱡᱮ ᱱᱚᱰᱮ ᱜᱮ ᱵᱷᱟᱜᱮ ᱥᱤᱵᱤᱞᱟ᱾ ᱟᱨ ᱵᱷᱤᱛᱤᱨ ᱨᱮᱫᱚ ᱥᱤᱴ ᱠᱷᱟᱹᱞᱤ ᱵᱟᱝ ᱛᱟᱦᱮᱸ ᱠᱟᱱᱟ, ᱚᱱᱟ ᱛᱮᱞᱮ ᱚᱯᱮᱠᱠᱷᱟᱭ ᱫᱟᱞᱮ ᱡᱮ ᱥᱤᱴ ᱠᱷᱟᱹᱞᱤ ᱠᱟᱱ ᱥᱮ ᱟᱞᱮ ᱞᱮ ᱪᱟᱞᱟᱜ ᱟᱞᱮ᱾ ᱛᱚ ᱪᱮᱫ ᱞᱮ ᱡᱚᱢᱟ ᱵᱟᱞᱮ ᱴᱷᱤᱠ ᱠᱟᱫᱟ, ᱚᱱᱟ ᱫᱚ ᱵᱷᱤᱛᱤᱨ ᱨᱮ ᱵᱚᱞᱚ ᱞᱮᱱ ᱜᱮᱞᱮ, ᱛᱟᱨᱯᱚᱨᱮ ᱴᱷᱤᱠ ᱦᱩᱭᱩᱜᱼᱟ᱾ ᱵᱟᱝ ᱵᱚᱞᱚ ᱞᱮᱱᱠᱷᱟᱱ ᱵᱟᱞᱮ ᱴᱷᱤᱠ ᱫᱟᱲᱮᱭᱟᱜ ᱠᱟᱱᱟ ᱟᱨᱠᱤ, ᱪᱮᱫ ᱞᱮ ᱡᱚᱢᱟ ᱵᱟᱞᱮ ᱡᱚᱢᱟ᱾ ᱛᱚ ᱥᱤᱴ ᱞᱮ ᱧᱟᱢ ᱠᱟᱫᱟ ᱟᱨ ᱱᱚᱰᱮ ᱛᱚᱱᱩ ᱯᱤᱥᱤ ᱫᱟᱜ ᱮ ᱧᱩᱭᱮᱫᱟ ᱟᱨ ᱥᱩᱯᱯᱚ ᱯᱤᱥᱤ ᱫᱚ ᱩᱱᱤ ᱫᱚ ᱪᱷᱚᱵᱤ ᱠᱚ ᱛᱩᱞᱟᱹᱜ ᱠᱟᱱᱟᱭ᱾ ᱟᱨ ᱧᱮᱞ ᱧᱮᱞ ᱛᱮ ᱟᱞᱮᱭᱟᱜ ᱡᱚᱢᱟᱜ ᱦᱚᱸ ᱦᱮᱡ ᱮᱱᱟ, ᱵᱤᱨᱭᱟᱱᱤ, ᱪᱮᱫ ᱢᱤᱫᱴᱮᱱ ᱱᱩᱰᱩᱞᱥ ᱛᱟᱦᱮᱸ ᱠᱟᱱᱟ ᱟᱨ ᱯᱟᱣ ᱵᱷᱟᱡᱤ ᱛᱟᱦᱮᱸ ᱠᱟᱱᱟ᱾ ᱢᱟᱱᱮ ᱡᱚᱢ ᱛᱮᱫᱚ ᱵᱷᱟᱜᱮ ᱜᱮ ᱟᱹᱭᱠᱟᱹᱜ ᱠᱟᱱ ᱛᱟᱦᱮᱸᱫ᱾ ᱛᱚ ᱡᱟᱠ ᱜᱮ, ᱡᱚᱢ ᱞᱮᱜᱮ ᱞᱮ, ᱠᱟᱨᱚᱱ ᱫᱚᱢᱮ ᱨᱮᱸᱜᱮᱡ ᱠᱟᱜ ᱞᱮᱭᱟ, ᱟᱹᱰᱤᱜᱟᱱ ᱴᱟᱭᱤᱢ ᱦᱩᱭ ᱠᱟᱱᱟ, ᱮᱠᱫᱚᱢ 1ᱴᱟ 1:30ᱴᱟ ᱜᱟᱱ ᱛᱟᱵ ᱟᱠᱟᱱᱟ᱾ ᱛᱚ ᱪᱚᱞᱚ ᱡᱚᱢ ᱦᱩᱭ ᱞᱮᱱ ᱜᱮ᱾ ᱛᱚ ᱜᱟᱛᱮ ᱠᱚ, ᱡᱚᱢ ᱵᱟᱲᱟ ᱠᱟᱛᱮ ᱱᱤᱛᱚᱜ ᱥᱤᱭᱟᱞᱫᱟ ᱠᱷᱚᱱᱟᱜ ᱞᱮ ᱪᱟᱞᱟᱜ ᱠᱟᱱᱟ ᱢᱚᱭᱫᱟᱱ, ᱥᱚᱨᱤ, ᱢᱚᱭᱫᱟᱱᱤᱧ ᱞᱟᱹᱭᱫᱟ, ᱫᱚᱢᱫᱚᱢ᱾ ᱫᱚᱢᱫᱚᱢ ᱠᱷᱚᱱᱟᱜ ᱢᱮᱴᱨᱳ ᱛᱮ ᱢᱚᱭᱫᱟᱱ ᱞᱮ ᱪᱟᱞᱟᱜᱼᱟ᱾ ᱚᱸᱰᱮ ᱢᱚᱭᱫᱟᱱ ᱢᱟᱴᱷ ᱨᱮ ᱯᱤᱥᱤ ᱛᱟᱠᱚᱣᱟᱜ ᱨᱤᱦᱟᱨᱥᱮᱞ ᱢᱮᱱᱟᱜᱼᱟ᱾ ᱛᱚ ᱴᱷᱤᱠ ᱜᱮᱭᱟ᱾ ᱟᱨ ᱱᱚᱰᱮ ᱯᱤᱥᱤ ᱛᱟᱹᱠᱤᱱ ᱡᱚᱢ ᱟᱠᱟᱫ ᱦᱚᱛᱮᱡ ᱛᱮ ᱱᱤᱛᱚᱜ ᱡᱟᱹᱯᱤᱫ ᱥᱟᱱᱟᱭᱮᱫ ᱠᱤᱱᱟ, ᱚᱱᱟᱛᱮ ᱵᱟᱱᱟ ᱦᱚᱲ ᱤᱧ ᱴᱷᱮᱱ ᱛᱟᱞᱟ ᱨᱮᱠᱤᱱ ᱫᱩᱲᱩᱵ ᱠᱟᱹᱫᱤᱧ ᱛᱮ ᱤᱧ ᱴᱷᱮᱡ ᱢᱟᱱᱮ ᱚᱱᱠᱟ ᱥᱮᱱᱴᱟᱨ ᱠᱟᱛᱮ ᱠᱤᱱ ᱡᱟᱹᱯᱤᱫ ᱮᱫ ᱛᱟᱦᱮᱸᱫ ᱟᱨ ᱵᱟᱹᱠᱤᱱ ᱵᱩᱡᱽ ᱟᱠᱟᱫ ᱛᱟᱦᱮᱸᱫ ᱡᱮ ᱤᱧ ᱫᱚ ᱵᱷᱤᱰᱤᱭᱳᱧ ᱠᱚᱨᱟᱣ ᱮᱫᱟ ᱵᱚᱞᱮ᱾ ᱛᱚ ᱴᱷᱤᱠ ᱜᱮᱭᱟ, ᱤᱧᱟᱹᱜ ᱯᱷᱟᱥᱴ ᱴᱟᱭᱤᱢ ᱦᱟᱸᱜ ᱢᱮᱴᱨᱳ ᱨᱮ ᱫᱮᱡ, ᱵᱟᱹᱧ ᱵᱟᱲᱟᱭᱟ ᱛᱤᱱᱟᱹᱜ ᱜᱟᱱ ᱪᱮᱫᱠᱟᱧ ᱟᱹᱭᱠᱟᱹᱣᱟ ᱵᱟᱹᱧ ᱟᱹᱭᱠᱟᱹᱣᱟ, ᱵᱟᱹᱧ ᱫᱮᱡ ᱵᱟᱲᱟ ᱟᱠᱟᱱᱟ ᱛᱚ᱾ ᱟᱨ ᱪᱮᱫᱠᱟ ᱵᱷᱤᱛᱨᱤ ᱨᱮᱦᱚᱸ ᱪᱮᱫᱠᱟ ᱚᱱᱟ ᱠᱚ ᱪᱮᱫ ᱦᱚᱸ ᱵᱟᱹᱧ ᱧᱮᱞ ᱠᱟᱫᱟ ᱟᱨᱠᱤ, ᱢᱟᱱᱮ ᱪᱮᱫᱠᱟ ᱯᱟᱛᱟᱞ ᱨᱮᱱ ᱪᱮᱫᱠᱟ ᱪᱟᱞᱟᱜᱼᱟ ᱚᱱᱟᱜᱮ ᱵᱟᱹᱧ ᱵᱟᱲᱟᱭᱟ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ, ᱧᱮᱞ ᱦᱩᱭ ᱞᱮᱱ ᱜᱮ ᱪᱮᱫᱠᱟ ᱥᱤᱥᱴᱮᱢ ᱪᱮᱫᱠᱟ ᱵᱟᱝ᱾ ᱛᱚ ᱪᱚᱞᱚ᱾ ᱛᱚ ᱱᱚᱰᱮ ᱢᱮᱴᱨᱳ ᱨᱮᱱᱟᱜ ᱴᱤᱠᱤᱴ ᱞᱮ ᱠᱟᱴᱟᱣ ᱠᱟᱫᱟ ᱟᱨ ᱱᱚᱸᱰᱮ ᱵᱚᱞᱚ ᱡᱚᱠᱷᱚᱱ ᱯᱩᱨᱟᱹ ᱟᱴᱚᱠ ᱟᱹᱱᱤᱡ ᱠᱟᱱᱟ᱾ ᱛᱚ ᱢᱤᱫᱴᱟᱝ ᱦᱚᱯᱚᱱ ᱦᱚᱯᱚᱱ ᱢᱟᱱᱮ ᱴᱤᱠᱤᱴ ᱠᱟᱴᱟᱣ ᱴᱷᱮᱱ ᱦᱚᱯᱚᱱ ᱦᱚᱯᱚᱱ ᱠᱟᱨᱰ ᱠᱚ ᱮᱢ ᱠᱟᱱᱟ, ᱚᱱᱮ ᱚᱱᱟ ᱚᱱᱠᱟ ᱚᱱᱮ ᱚᱸᱰᱮ ᱢᱟᱱᱮ ᱫᱚᱦᱚᱭ ᱦᱩᱭᱩᱜ ᱠᱟᱱᱟ ᱟᱨ ᱢᱟᱱᱮ ᱚᱱᱠᱟ ᱟᱨᱚ ᱠᱷᱩᱞᱟᱹᱜ ᱠᱟᱱᱟ ᱟᱨ ᱛᱟᱵ ᱪᱟᱞᱟᱣ ᱟᱨᱠᱤ᱾ ᱛᱚ ᱱᱚᱣᱟ ᱥᱤᱥᱴᱮᱢ ᱵᱷᱟᱜᱮ, ᱚᱠᱚᱭ ᱦᱚᱸ ᱵᱤᱱᱟᱹ ᱴᱤᱠᱤᱴ ᱛᱮ ᱵᱟᱠᱚ ᱪᱟᱞᱟᱣ ᱫᱟᱲᱮᱭᱟᱜᱼᱟ᱾ ᱛᱚ ᱴᱷᱤᱠ ᱜᱮᱭᱟ, ᱪᱚᱞᱚ ᱱᱤᱛᱚᱜ ᱛᱟᱲᱟᱢ ᱛᱟᱲᱟᱢ ᱛᱮ ᱟᱫᱚ ᱦᱟᱸᱰᱮ ᱢᱟᱱᱮ ᱡᱟᱦᱟᱸ ᱥᱴᱮᱥᱚᱱ ᱟᱨᱠᱤ, ᱥᱴᱮᱥᱚᱱ ᱵᱷᱤᱛᱨᱤ ᱡᱟᱦᱟᱸ ᱨᱮ ᱢᱮᱴᱨᱳ ᱛᱤᱸᱜᱩᱱᱟ, ᱚᱸᱰᱮ ᱞᱮ ᱪᱟᱞᱟᱜ ᱠᱟᱱᱟ᱾ ᱛᱚ ᱱᱚᱜᱼᱚᱭ ᱱᱚᱸᱰᱮ ᱫᱚ ᱞᱟᱛᱟᱨ ᱨᱮ ᱫᱷᱤᱨᱤ ᱠᱚᱫᱚ ᱵᱟᱹᱱᱩᱜᱼᱟ, ᱢᱚᱡᱽ ᱜᱮ ᱥᱟᱯᱷᱟ ᱥᱟᱹᱯᱷᱤ ᱜᱮᱭᱟ᱾ ᱟᱨ ᱡᱟᱦᱟᱸᱭ ᱡᱩᱫᱤ ᱠᱚ ᱞᱟᱹᱭ ᱟᱠᱚ ᱡᱮ ᱢᱟᱱᱮ ᱞᱟᱭᱤᱱ ᱠᱨᱚᱥ ᱠᱟᱛᱮ ᱦᱟᱱᱟ ᱫᱷᱟᱨᱮ ᱛᱟᱵᱚ, ᱚᱱᱠᱟ ᱫᱚ ᱵᱟᱝ ᱜᱟᱱᱚᱜᱼᱟ᱾ ᱛᱚ ᱡᱟᱠ ᱜᱮ, ᱱᱚᱜᱼᱚᱭ ᱛᱤᱸᱜᱩ ᱟᱠᱟᱱᱟᱞᱮ ᱟᱞᱮ ᱫᱚ ᱟᱨ ᱚᱯᱮᱠᱠᱷᱟᱭ ᱫᱟᱞᱮ ᱛᱤᱨᱮ ᱢᱮᱴᱨᱳ ᱦᱤᱡᱩᱜᱼᱟ᱾ ᱪᱚᱞᱚ ᱛᱟᱦᱚᱞᱮ ᱮᱠᱟᱞᱛᱮ ᱫᱮᱡ ᱠᱟᱛᱮ ᱧᱟᱯᱟᱢ ᱦᱩᱭᱩᱜᱼᱟ᱾ ᱛᱚ ᱦᱚᱸᱜᱼᱚᱭ ᱫᱮᱡ ᱦᱩᱭ ᱠᱟᱱᱟ ᱟᱨ ᱢᱮᱴᱨᱳ ᱯᱩᱨᱟᱹ ᱥᱤᱧ ᱠᱟᱱᱟ ᱟᱨ ᱱᱚᱜᱼᱚᱭ ᱪᱟᱞᱟᱜ ᱮᱛᱚᱦᱚᱵ ᱠᱟᱱᱟ᱾ ᱛᱚ ᱪᱟᱞᱟᱜ ᱠᱟᱱᱟᱞᱮ, ᱪᱟᱞᱟᱜ ᱠᱟᱱᱟᱞᱮ, ᱪᱟᱞᱟᱜ ᱠᱟᱱᱟᱞᱮ᱾ ᱮᱠᱷᱚᱱᱳ ᱚᱛ ᱵᱷᱤᱛᱨᱤ ᱫᱚ ᱟᱹᱣᱨᱤ ᱞᱮ ᱵᱚᱞᱚᱱᱟ, ᱵᱚᱞᱚᱱᱟᱞᱮ ᱦᱟᱸᱜ᱾ ᱯᱤᱥᱤ ᱞᱟᱹᱭᱟᱹᱧ ᱠᱟᱱᱟ ᱡᱮ ᱚᱛ ᱵᱷᱤᱛᱨᱤ ᱵᱚᱞᱚ ᱞᱮᱱᱠᱷᱟᱱ ᱯᱩᱨᱟᱹ ᱧᱩᱛ ᱜᱮ ᱧᱮᱞᱚᱜᱼᱟ ᱟᱨᱠᱤ, ᱢᱟᱱᱮ ᱵᱟᱭᱨᱮ ᱫᱚ ᱟᱨ ᱪᱮᱫ ᱦᱚᱸ ᱵᱟᱝ ᱧᱮᱧᱟᱢᱚᱜᱼᱟ᱾ ᱛᱚ ᱚᱱᱟ ᱫᱚ ᱥᱟᱵᱷᱟᱵᱤᱠ ᱧᱩᱛ ᱜᱮ ᱧᱮᱞᱚᱜᱼᱟ, ᱱᱟᱥᱮ ᱱᱟᱥᱮ ᱞᱟᱭᱤᱴ ᱛᱟᱦᱮᱱᱟ ᱛᱚ ᱚᱱᱟ ᱫᱚ ᱵᱷᱟᱜᱮ ᱴᱷᱤᱠ ᱵᱟᱝ ᱧᱮᱞᱚᱜᱼᱟ, ᱥᱯᱤᱰ ᱡᱮᱦᱮᱛᱩ ᱪᱟᱞᱟᱜᱼᱟ᱾ ᱟᱨ ᱱᱚᱸᱰᱮᱱᱟᱜ ᱥᱤᱴ ᱠᱚ ᱚᱱᱠᱟ ᱥᱩᱫᱷᱩ ᱫᱷᱟᱨᱮ ᱫᱷᱟᱨᱮ ᱛᱮ ᱢᱮᱱᱟᱜᱼᱟ, ᱛᱟᱞᱟ ᱛᱟᱞᱟ ᱛᱮᱫᱚ ᱵᱟᱹᱱᱩᱜᱼᱟ, ᱢᱟᱱᱮ ᱟᱹᱰᱤ ᱠᱚᱢ ᱜᱮᱭᱟ ᱥᱤᱴ ᱟᱨᱠᱤ᱾ ᱛᱚ ᱡᱟᱠ ᱜᱮ, ᱛᱚᱵᱩ ᱴᱷᱤᱠ ᱜᱮᱛᱤᱧᱟ, ᱤᱧᱟᱹᱜ ᱫᱚ ᱯᱷᱟᱥᱴ ᱴᱟᱭᱤᱢ ᱢᱮᱴᱨᱳ ᱠᱟᱱᱟ ᱛᱚ᱾ ᱤᱧ ᱫᱚ ᱱᱤᱛᱚᱜ ᱤᱧ ᱚᱯᱮᱠᱠᱷᱟᱭᱮᱫᱟ ᱛᱤᱨᱮ ᱚᱛ ᱵᱷᱤᱛᱤᱨ ᱨᱮ ᱵᱚᱞᱚᱱᱟ᱾ ᱛᱚ ᱪᱚᱞᱚ, ᱚᱛ ᱵᱷᱤᱛᱨᱤ ᱱᱚᱜᱼᱚᱭ ᱱᱟᱥᱮ ᱱᱟᱥᱮ, ᱢᱟᱱᱮ ᱜᱚᱴᱟ ᱜᱮ ᱧᱩᱛ ᱮᱠᱫᱚᱢ, ᱱᱟᱥᱮ ᱱᱟᱥᱮ ᱞᱟᱭᱤᱴ ᱠᱚ ᱢᱮᱱᱟᱜ ᱦᱚᱛᱮᱡ ᱛᱮ ᱵᱷᱟᱜᱮ ᱜᱮ ᱧᱮᱞ, ᱢᱟᱱᱮ ᱛᱟᱵ ᱜᱚᱫᱚᱜ ᱠᱟᱱᱟ, ᱢᱟᱱᱮ ᱵᱩᱡᱩᱜ ᱠᱟᱱᱟ ᱡᱮ ᱟᱞᱮ ᱫᱚ ᱚᱛ ᱵᱷᱤᱛᱨᱤ ᱨᱮ ᱢᱮᱱᱟᱜ ᱞᱮᱭᱟ᱾ ᱛᱚ ᱯᱤᱥᱤ ᱫᱚ ᱠᱟᱹᱴᱤᱡ ᱵᱮᱥᱛᱚ ᱧᱚᱜ ᱜᱮᱭᱟᱭ, ᱩᱱᱤ ᱫᱚ ᱦᱟᱸᱰᱮ ᱚᱠᱚᱭ ᱠᱚ ᱥᱮᱴᱮᱨ ᱠᱟᱱᱟ ᱵᱟᱠᱚ ᱥᱮᱴᱮᱨ ᱠᱟᱱᱟ ᱚᱱᱟᱜᱮ ᱢᱮᱥᱮᱡᱽ ᱛᱮ ᱠᱟᱛᱷᱟᱜ ᱠᱟᱱ ᱛᱟᱦᱮᱸᱜᱼᱟ, ᱟᱨ ᱪᱮᱫ ᱠᱚᱪᱚᱝ ᱜᱚᱞᱯᱚ ᱵᱟᱲᱟᱭᱮᱫ ᱛᱟᱦᱮᱸᱜ ᱞᱮ᱾ ᱛᱚ ᱡᱟᱠ ᱜᱮ, ᱪᱚᱞᱚ ᱮᱠᱟᱞᱛᱮ ᱱᱤᱛᱚᱜ ᱫᱚ ᱢᱮᱴᱨᱳ ᱠᱷᱚᱱᱟᱜ ᱩᱰᱩᱠ ᱠᱟᱛᱮ ᱧᱟᱯᱟᱢ ᱦᱩᱭᱩᱜᱼᱟ᱾ ᱟᱫᱚ ᱪᱮᱫ ᱤᱧ ᱩᱫᱩᱜ ᱟᱯᱮᱭᱟ ᱢᱮᱴᱨᱳ ᱵᱷᱤᱛᱤᱨ ᱨᱮᱫᱚ, ᱪᱟᱵᱟᱭᱮᱱᱟ ᱱᱚᱣᱟ ᱜᱮ᱾ ᱟᱨ ᱥᱤᱴ ᱵᱟᱞᱮ ᱧᱟᱢ ᱟᱠᱟᱫ ᱛᱟᱦᱮᱸᱫ, ᱛᱤᱸᱜᱩ ᱟᱠᱟᱱ ᱛᱟᱦᱮᱸᱫ ᱞᱮ, ᱟᱨ ᱚᱸᱰᱮ ᱫᱚ ᱤᱧ ᱥᱮᱴᱮᱨ ᱦᱚᱸᱧ ᱥᱮᱴᱮᱨᱮᱫ ᱛᱟᱦᱮᱸᱫ ᱥᱟᱵ ᱛᱮᱱᱟᱜ, ᱩᱱᱟᱹᱜ ᱢᱟᱱᱮ ᱢᱚᱱᱮ ᱦᱩᱭᱩᱜ ᱠᱟᱱ ᱛᱤᱧ ᱛᱟᱦᱮᱸᱫ ᱡᱮ ᱵᱟᱹᱧ ᱠᱷᱟᱴᱚᱣᱟ᱾ ᱛᱚ ᱪᱚᱞᱚ᱾ ᱚᱛ ᱞᱟᱛᱟᱨ ᱠᱷᱚᱱᱟᱜ ᱱᱤᱛᱚᱜ ᱫᱚ ᱪᱮᱛᱟᱱ ᱨᱮ ᱨᱟᱠᱟᱵ ᱠᱟᱱᱟ᱾ ᱟᱹᱰᱤ ᱜᱷᱟᱹᱲᱤᱡ ᱞᱮ ᱛᱟᱦᱮᱸ ᱠᱟᱱᱟᱞᱮ ᱚᱛ ᱞᱟᱛᱟᱨ ᱨᱮ᱾ ᱟᱨ ᱵᱩᱡᱷᱟᱹᱣ ᱠᱮᱫᱟ ᱚᱛ ᱞᱟᱛᱟᱨ ᱨᱮ᱾ ᱫᱚᱢᱮ ᱨᱟᱵᱟᱝ ᱠᱟᱱᱟ᱾ ᱵᱷᱟᱜᱮ ᱜᱮ, ᱢᱚᱡᱽ ᱜᱮ ᱨᱮᱭᱟᱲ ᱨᱮᱭᱟᱲ᱾ ᱤᱧ ᱯᱷᱟᱥᱴ ᱴᱟᱭᱤᱢ ᱢᱮᱴᱨᱳ ᱨᱤᱧ ᱫᱮᱡ ᱮᱱᱟ, ᱱᱤᱭᱟᱹ ᱞᱟᱦᱟ ᱫᱚ ᱵᱟᱹᱧ ᱫᱮᱡ ᱠᱟᱱ ᱛᱟᱦᱮᱸᱫ᱾ ᱤᱧᱟᱹᱜ, ᱪᱮᱫ ᱤᱧ ᱞᱟᱹᱭᱟ, ᱧᱩᱛ ᱜᱮ ᱧᱮᱞᱚᱜ ᱠᱟᱱ ᱛᱟᱦᱮᱸᱫ ᱵᱟᱭᱨᱮ ᱥᱮᱫ, ᱵᱚᱛᱚᱨ ᱜᱮ᱾ ᱱᱚᱣᱟ ᱦᱩᱭᱩᱜ ᱠᱟᱱᱟ, ᱚᱰᱚᱠ ᱮᱱᱟᱞᱮ᱾ ᱚᱱᱟ ᱪᱚᱴ ᱨᱮ ᱱᱚᱣᱟ 42 ᱵᱤᱞᱰᱤᱝ᱾ ᱛᱚ ᱱᱤᱛᱚᱜ ᱫᱚ ᱟᱫᱚ ᱚᱸᱰᱮ ᱠᱟᱹᱢᱤ ᱴᱷᱮᱱ ᱞᱮ ᱪᱟᱞᱟᱜᱼᱟ, ᱡᱟᱦᱟᱸ ᱨᱮ ᱟᱞᱮ ᱦᱮᱡ ᱨᱮᱱᱟᱜ, ᱚᱸᱰᱮ ᱞᱮ ᱦᱮᱡ ᱠᱟᱱᱟᱞᱮ᱾ ᱟᱨ ᱢᱤᱫᱴᱮᱱ ᱡᱟᱭᱜᱟ ᱨᱮ ᱢᱤᱱᱟᱹᱧᱟ ᱤᱧ᱾ দেখতে পাচ্ছ, ওই যে চারজন দাঁড়িয়ে সামনে পেছনে। ওই যে আমার দাদার জামা, আমার দাদার জামা। ᱛᱚ ᱟᱨ ᱢᱤᱫᱴᱮᱱ ᱡᱤᱱᱤᱥ এবার অনেক দূরে চলে গেছে না, ᱧᱟᱢ ᱦᱚᱪᱚ ᱯᱮᱭᱟᱹᱧ ᱦᱟᱸᱜ᱾ ᱟᱹᱰᱤ ᱥᱟᱺᱜᱤᱧ ᱤᱧ ᱦᱮᱡ ᱟᱠᱟᱱᱟ ᱤᱧ ᱫᱚ ᱚᱲᱟᱜ ᱠᱷᱚᱱᱟᱜ᱾ ᱯᱤᱥᱤ ᱛᱟᱹᱠᱤᱱ ᱟᱹᱜᱩ ᱠᱟᱹᱫᱤᱧᱟ ᱟᱨ ᱦᱟᱸᱰᱮ ᱚᱠᱟ ᱨᱮᱠᱤᱱ ᱵᱟᱹᱜᱤ ᱦᱚᱴᱚ ᱠᱟᱹᱫᱤᱧᱟ ᱦᱟᱱᱠᱤᱱ ᱛᱚ ᱚᱲᱟᱜ ᱯᱤᱥᱤ ᱛᱟᱹᱠᱤᱱ, ᱟᱨ ᱤᱧ ᱫᱚ ᱚᱠᱟᱨᱮ ᱢᱤᱱᱟᱹᱧᱟ᱾ ᱛᱤᱱᱟᱹᱜ ᱪᱷᱟᱰᱟ, ᱤᱧ ᱥᱟᱞᱟᱜ ᱫᱚ ᱵᱟᱹᱠᱤᱱ ᱜᱟᱛᱮᱜ ᱠᱟᱱᱟ ᱠᱤᱱ᱾ ᱛᱚ ᱴᱷᱤᱠ ᱜᱮᱭᱟ, ᱪᱚᱞᱚ᱾ ᱧᱮᱞ ᱛᱮ ᱛᱟᱲᱟᱢ ᱢᱮ ᱟᱢ ᱫᱚ ᱞᱟᱦᱟᱛᱮ᱾ তোর রাহালা রিমিল বেরোচ্ছে না, উড়ন গাড়িও বেরোচ্ছে না। ᱛᱚ ᱵᱩᱡᱷᱟᱹᱣ ᱫᱟᱲᱮ ᱠᱮᱫ ᱜᱮᱭᱟ ᱯᱮ, ᱤᱧ ᱦᱮᱡ ᱠᱟᱹᱱᱟᱹᱧ ᱪᱮᱫ ᱢᱚᱭᱫᱟᱱ ᱢᱟᱴᱷ ᱥᱮ ᱪᱮᱫ ᱠᱚ ᱢᱮᱛᱟᱜ ᱠᱚ ᱠᱟᱱᱟ ᱠᱚ, ᱟᱨ ᱚᱱᱟ ᱫᱚ ᱦᱩᱭᱩᱜ ᱠᱟᱱᱟ ᱚᱱᱮ ᱵᱷᱤᱠᱴᱳᱨᱤᱭᱟ᱾ ᱚᱱᱟ ᱵᱷᱟᱜᱮ ᱴᱷᱤᱠ ᱵᱟᱝ ᱧᱮᱞᱚᱜ ᱠᱟᱱᱟ, ᱛᱚ ᱡᱟᱠ ᱜᱮ ᱠᱟᱹᱴᱤᱡ ᱥᱟᱺᱜᱤᱧ ᱧᱚᱜ ᱨᱮᱜᱮ ᱢᱮᱱᱟᱜᱼᱟ, ᱟᱨ ᱧᱩᱛ ᱜᱚᱫ ᱮᱱᱟ ᱱᱟᱥᱮᱱᱟᱜ᱾ ᱟᱨ ᱮᱱᱟᱱ ᱨᱮ ᱦᱮᱡ ᱫᱚᱧ ᱦᱮᱡ ᱠᱟᱱᱟ, ᱛᱚ ᱦᱮᱡ ᱠᱟᱹᱱᱟᱹᱧ ᱱᱤᱭᱟᱹ ᱠᱷᱟᱹᱛᱤᱨ ᱠᱤ ᱱᱚᱜᱼᱚ ᱱᱟ ᱫᱷᱟᱨᱮ ᱰᱟᱱᱥ ᱠᱚ ᱯᱨᱮᱠᱴᱤᱥ ᱮᱫᱟ, ᱯᱤᱥᱤ ᱛᱟᱠᱚ ᱢᱤᱫᱴᱟᱝ ᱚᱱᱩᱥᱴᱷᱟᱱ ᱢᱮᱱᱟᱜ ᱛᱟᱠᱚᱣᱟ, ᱛᱚ ᱚᱱᱟ ᱦᱚᱛᱮᱡ ᱛᱮ ᱮᱱᱮᱡ ᱠᱚ ᱯᱨᱮᱠᱴᱤᱥ ᱵᱟᱲᱟᱭ ᱫᱟᱠᱚ᱾ ᱤᱧ ᱪᱮᱫ ᱚᱱᱩᱥᱴᱷᱟᱱ ᱚᱱᱟ ᱫᱚ ᱴᱷᱤᱠ ᱴᱷᱟᱠ ᱦᱟᱸᱜ ᱤᱧ ᱵᱟᱹᱧ ᱵᱟᱲᱟᱭᱟᱹᱧ, ᱛᱚ ᱢᱮᱱᱟᱜ ᱛᱟᱠᱚᱣᱟ᱾ ᱟᱨ ᱱᱚᱰᱮ ᱯᱷᱟᱥᱴ ᱴᱟᱭᱤᱢ ᱤᱧ ᱦᱮᱡ ᱟᱠᱟᱱᱟ, ᱱᱚᱜᱼᱚᱭ ᱛᱚᱨᱟ ᱛᱤᱱᱟᱹᱜ ᱢᱟᱨᱟᱝ ᱵᱤᱞᱰᱤᱝ, ᱪᱮᱫ ᱠᱚ ᱞᱟᱹᱭᱟ, ᱱᱚᱰᱮ ᱯᱤᱥᱤ ᱛᱟᱠᱚ ᱟᱨ ᱠᱟᱠᱩ ᱛᱟᱠᱚ ᱮᱱᱮᱡ ᱠᱚ ᱯᱨᱮᱠᱴᱤᱥ ᱮᱫᱟ ᱠᱚ᱾ ᱟᱨ ᱤᱧ ᱫᱩᱲᱩᱵ ᱠᱟᱛᱮ ᱤᱧ ᱠᱚᱭᱚᱜ ᱵᱟᱲᱟ ᱟᱠᱚ ᱠᱟᱱ ᱛᱟᱦᱮᱸᱜ ᱤᱧ᱾ ᱟᱨ ᱯᱤᱥᱤ ᱛᱟᱠᱚ ᱫᱚ ᱦᱟᱱᱮ ᱤᱭᱟᱹ ᱮᱱᱮᱡ, ᱢᱟᱱᱮ ᱥᱮᱨᱮᱧ ᱠᱚ ᱨᱮᱠᱚ ᱮᱱᱮᱡ ᱮᱫ ᱛᱟᱦᱮᱸᱫ ᱠᱚ, ᱪᱮᱫ ᱠᱚ ᱞᱟᱹᱭᱟ, ᱚᱱᱮ ᱢᱟᱹᱭ ᱵᱟᱹᱵᱩ ᱛᱟᱠᱚ ᱤᱛᱩᱱ ᱚᱲᱟᱜ ᱪᱟᱞᱟᱜ ᱯᱮ, ᱚᱱᱮ ᱚᱱᱟ ᱮᱱᱮᱡ ᱮᱫ ᱛᱟᱦᱮᱸᱫ ᱠᱚ᱾ ᱚᱸᱰᱮ ᱠᱟᱠᱩ ᱵᱟᱵᱟ ᱛᱟᱠᱚ ᱫᱚᱠᱚ ᱮᱱᱮᱡ ᱮᱫ ᱛᱟᱦᱮᱸᱫ ᱠᱚ ᱦᱟᱱᱮ ᱞᱩᱝᱜᱤ ᱯᱟᱹᱧᱪᱤ ᱵᱟᱸᱫᱮ ᱢᱮ ᱜᱤᱫᱟᱹ, ᱚᱱᱮ ᱚᱱᱠᱟ ᱢᱤᱫᱴᱮᱱ ᱥᱮᱨᱮᱧ ᱵᱟᱹᱱᱩᱜᱼᱟ, ᱡᱟᱜᱮ ᱢᱤᱫ ᱥᱚᱢᱚᱭ ᱫᱚᱢᱮ ᱦᱤᱴ ᱟᱠᱟᱱ ᱛᱟᱦᱮᱸᱫ, ᱤᱧ ᱫᱚ ᱵᱟᱹᱧ ᱫᱟᱲᱮᱭᱟᱜᱼᱟ᱾ ᱚᱱᱟ ᱠᱚ ᱮᱱᱮᱡ ᱮᱫ ᱛᱟᱦᱮᱸᱫ ᱠᱚ᱾ ᱟᱨ ᱠᱟᱠᱩ ᱵᱟᱵᱟ ᱤᱧ ᱫᱚ ᱯᱷᱟᱥᱴ ᱴᱟᱭᱤᱢ ᱮᱱᱮᱡ ᱤᱧ ᱧᱮᱞᱮ ᱠᱟᱱᱟ, ᱛᱚ ᱟᱹᱰᱤ ᱪᱮᱦᱨᱟ ᱮᱱᱮᱡ ᱮᱫᱟ᱾ ᱛᱚ ᱴᱷᱤᱠ ᱜᱮᱭᱟ, ᱪᱚᱞᱚ᱾ ᱛᱚ ᱜᱟᱛᱮ ᱠᱚ, ᱟᱞᱮᱭᱟᱜ ᱨᱤᱦᱟᱨᱥᱮᱞ ᱠᱚ ᱡᱚᱛᱚ ᱦᱩᱭᱱᱟ ᱟᱨ ᱱᱤᱛᱚᱜ ᱫᱚ ᱚᱲᱟᱜ ᱞᱮ ᱪᱟᱞᱟᱜ ᱠᱟᱱᱟ ᱱᱚᱰᱮ ᱠᱷᱚᱱᱟᱜ᱾ ᱚᱠᱟᱨᱮ ᱢᱮᱱᱟᱜ ᱵᱚᱱᱟ ᱯᱤᱥᱤ? ᱪᱮᱫ ᱡᱟᱭᱜᱟ? ᱱᱚᱣᱟ ᱤᱭᱟᱹ ᱜᱮ, ᱯᱚᱞ ᱪᱟᱨᱪ᱾ ᱪᱮᱫ ᱪᱟᱨᱪ ᱥᱩᱨ ᱨᱮᱪᱚ ᱢᱮᱱᱟᱜ ᱞᱮᱭᱟ? ᱥᱮᱱᱴ ᱯᱚᱞ ᱪᱟᱨᱪ᱾ ᱥᱮᱱᱴ ᱯᱚᱞ ᱪᱟᱨᱪ᱾ ᱡᱟᱠ ᱜᱮ, ᱚᱸᱰᱮ ᱢᱮᱱᱟᱜ ᱞᱮᱭᱟ᱾ ᱛᱚ ᱱᱚᱰᱮ ᱠᱷᱚᱱᱟᱜ ᱵᱟᱥ ᱛᱮ ᱚᱲᱟᱜ ᱵᱚᱱ ᱪᱟᱞᱟᱜᱼᱟ᱾ ᱢᱟᱱᱮ ᱵᱟᱥ ᱛᱮ ᱚᱲᱟᱜ ᱫᱚ ᱵᱟᱝᱟ, ᱦᱟᱣᱲᱟ᱾ ᱵᱟᱥ ᱛᱮ ᱦᱟᱣᱲᱟ ᱞᱮ ᱪᱟᱞᱟᱜᱼᱟ, ᱟᱨ ᱦᱟᱣᱲᱟ ᱛᱮ ᱴᱨᱮᱱ ᱛᱮ, ᱦᱟᱣᱲᱟ ᱠᱷᱚᱱ ᱴᱨᱮᱱ ᱛᱮ ᱩᱛᱛᱚᱨᱯᱟᱲᱟ᱾ ᱴᱳᱴᱳ ᱛᱮ, ᱴᱳᱴᱳ ᱛᱮ ᱚᱲᱟᱜ᱾ ᱦᱮᱸ, ᱛᱚ ᱴᱷᱤᱠ ᱜᱮᱭᱟ, ᱪᱚᱞᱚ᱾ ᱢᱟᱱᱮ ᱫᱚᱢᱮ ᱫᱚ ᱵᱟᱹᱧ ᱞᱟᱹᱭᱫᱟ, ᱠᱟᱨᱚᱱ ᱱᱤᱛᱚᱜ ᱛᱟᱲᱟᱢ ᱠᱟᱫᱟᱞᱮ, ᱛᱚ ᱪᱟᱞᱟᱜ ᱞᱟᱜᱟᱣ ᱞᱮᱭᱟ ᱠᱟᱹᱴᱤᱡ ᱥᱟᱺᱜᱤᱧ ᱜᱮ᱾ ᱛᱚ ᱪᱚᱞᱚ ᱛᱟᱦᱚᱞᱮ᱾ ᱛᱚ ᱢᱤᱫᱴᱟᱝ ᱡᱟᱭᱜᱟ ᱨᱮᱞᱮ ᱛᱤᱸᱜᱩ ᱠᱟᱱᱟ, ᱡᱟᱭᱜᱟ ᱨᱮᱱᱟᱜ ᱧᱩᱛᱩᱢ ᱫᱚ ᱤᱧ ᱫᱚ ᱴᱷᱤᱠ ᱵᱟᱹᱧ ᱵᱟᱲᱟᱭᱟ᱾ ᱱᱚᱸᱰᱮ ᱠᱷᱚᱱᱟᱜ ᱵᱟᱥ ᱛᱮ ᱦᱟᱣᱲᱟ ᱞᱮ ᱪᱟᱞᱟᱜ ᱟᱞᱮ, ᱟᱨ ᱦᱟᱣᱲᱟ ᱠᱷᱚᱱᱟᱜ ᱴᱨᱮᱱ ᱛᱮ ᱩᱛᱛᱚᱨᱯᱟᱲᱟ ᱞᱮ ᱪᱟᱞᱟᱜ ᱟᱞᱮ᱾ ᱛᱚ ᱤᱧ ᱫᱚ ᱛᱷᱚᱲᱟ ᱴᱷᱟᱱᱰᱟ ᱞᱟᱜᱟᱣ ᱟᱹᱫᱤᱧ ᱛᱟᱦᱮᱸᱫ, ᱚᱱᱟ ᱦᱚᱛᱮᱡ ᱛᱮ ᱫᱚᱢᱮ ᱮᱠᱴᱟ ᱵᱷᱟᱜᱮ ᱫᱚ ᱵᱟᱹᱧ ᱵᱩᱡᱮᱫ ᱛᱟᱦᱮᱸᱫ ᱤᱧ᱾ ᱟᱨ ᱟᱹᱰᱤ ᱱᱤᱛᱚᱜ ᱢᱟᱱᱮ ᱧᱤᱫᱟᱹ ᱦᱚᱸ ᱧᱤᱫᱟᱹ ᱠᱟᱱᱟ, ᱯᱨᱟᱭ 8:30 ᱞᱮᱠᱟ ᱵᱟᱡᱟᱣ ᱟᱠᱟᱱᱟ ᱟᱨᱠᱤ᱾ ᱛᱚ ᱴᱷᱤᱠ ᱜᱮᱭᱟ, ᱤᱧ ᱯᱤᱥᱤ ᱛᱟᱹᱠᱤᱱ ᱢᱮᱱᱟᱜ ᱠᱤᱱᱟ, ᱵᱚᱛᱚᱨ ᱫᱚ ᱵᱟᱹᱧ ᱵᱚᱛᱚᱨᱚᱜ ᱠᱟᱱᱟ, ᱠᱟᱨᱚᱱ ᱩᱱᱠᱤᱱ ᱫᱚ ᱡᱟᱱᱟ ᱥᱩᱱᱟ ᱡᱟᱭᱜᱟ ᱠᱟᱱ ᱛᱟᱹᱠᱤᱱᱟ᱾ ᱛᱚ ᱪᱚᱞᱚ ᱛᱟᱦᱚᱞᱮ, ᱤᱧ ᱫᱚ ᱵᱟᱥ ᱨᱮᱞᱮ ᱛᱟᱺᱜᱤ ᱞᱮᱜᱮ ᱞᱮ᱾ ᱚᱲᱟᱜ ᱠᱷᱚᱱ ᱡᱟᱹᱱᱤᱡ᱾ ᱢᱚᱢᱤᱛᱟ ᱠᱟᱱᱟ, ᱫᱷᱚᱨ ᱛᱚ᱾ ᱱᱚᱜᱼᱚᱭ ᱱᱤᱛᱚᱜ ᱫᱚ ᱢᱮᱱᱟᱜ ᱞᱮᱭᱟ, ᱚᱲᱟᱜ ᱞᱮ ᱪᱟᱞᱟᱜ ᱠᱟᱱᱟ, ᱥᱚᱨᱤ᱾ ᱱᱚᱣᱟ ᱫᱚ ᱠᱟᱱ ᱛᱟᱞᱮᱭᱟ ᱟᱞᱮᱭᱟᱜ ᱦᱟᱣᱲᱟ ᱵᱨᱤᱡᱽ᱾ ᱵᱟᱥ ᱨᱮᱞᱮ ᱫᱮᱡ ᱠᱟᱱᱟ᱾ ᱵᱟᱥ ᱨᱮᱞᱮ ᱫᱮᱡ ᱠᱟᱱᱟ, ᱢᱚᱭᱫᱟᱱ ᱞᱮ ᱥᱮᱱ ᱞᱮᱱᱟ᱾ ᱱᱩᱭ ᱫᱚ ᱦᱩᱭᱩᱜ ᱠᱟᱱᱟᱭ ᱟᱯᱮᱨᱮᱱ ᱵᱩᱱᱩ, ᱡᱟᱦᱟᱸᱭᱟᱜ ᱮᱠᱪᱩᱭᱮᱞᱤ ᱵᱞᱚᱜ ᱛᱟᱭ᱾ ᱤᱧ ᱫᱚ ᱦᱩᱭᱩᱜ ᱠᱟᱱᱟᱭ ᱴᱮᱢᱯᱳᱨᱟᱨᱤ ᱠᱚᱨᱢᱚᱪᱟᱨᱤ, ᱤᱧᱮ ᱫᱚᱦᱚ ᱟᱠᱟᱫᱤᱧᱟ᱾ ᱟᱯᱟᱛᱚᱛᱚ ᱞᱟᱹᱜᱤᱫ᱾ ᱟᱯᱟᱛᱚᱛᱚ ᱴᱮᱢᱯᱳᱨᱟᱨᱤ ᱠᱚᱨᱢᱚᱪᱟᱨᱤ ᱫᱚ᱾ ᱦᱮᱸ, ᱵᱤᱱᱟᱹ ᱵᱮᱛᱚᱱ ᱛᱮ ᱠᱚᱨᱢᱚᱪᱟᱨᱤ ᱫᱚᱦᱚ ᱟᱠᱟᱫᱤᱧᱟ ᱤᱧ ᱫᱚ᱾ ᱴᱷᱤᱠ ᱜᱮᱭᱟ᱾ ᱱᱚᱣᱟ ᱦᱩᱭᱩᱜ ᱠᱟᱱᱟ ᱠᱳᱞᱠᱟᱛᱟ ᱨᱮᱭᱟᱜ, ᱪᱮᱫ ᱤᱧ ᱞᱟᱹᱭᱟ, ᱯᱷᱮᱢᱟᱥ ᱡᱤᱱᱤᱥ, ᱡᱟᱦᱟᱸ ᱞᱟᱹᱜᱤᱫ ᱦᱚᱲ ᱡᱟᱹᱥᱛᱤ ᱧᱚᱜ ᱠᱳᱞᱠᱟᱛᱟ ᱠᱚ ᱦᱤᱡᱩᱜᱼᱟ᱾ ᱦᱚᱞᱩᱫ ᱴᱮᱠᱥᱤ ᱡᱟᱦᱟᱸ ᱠᱚ ᱞᱟᱹᱭᱟ, ᱱᱚᱣᱟ ᱜᱟᱹᱰᱤ ᱜᱮ ᱮᱠᱪᱩᱭᱮᱞᱤ ᱠᱳᱞᱠᱟᱛᱟ ᱨᱮᱭᱟᱜ, ᱪᱮᱫ ᱤᱧ ᱞᱟᱹᱭᱟ, ᱥᱩᱱᱫᱚᱨᱡᱚ ᱵᱟᱹᱲᱛᱤᱭᱟᱭ ᱟᱨᱚ᱾ ᱟᱨ ᱦᱟᱱᱮ ᱦᱟᱱᱟ ᱥᱟᱺᱜᱤᱧ ᱨᱮ, ᱵᱟᱹᱧ ᱵᱟᱰᱟᱭᱟ ᱧᱮᱧᱟᱢ ᱫᱟᱯᱮ ᱥᱮ ᱵᱟᱝ, ᱦᱟᱣᱲᱟ ᱥᱴᱮᱥᱚᱱ ᱧᱮᱞᱚᱜ ᱠᱟᱱᱟ, ᱡᱟᱦᱟᱸ ᱫᱚ ᱟᱯᱮ ᱨᱮᱱ ᱵᱩᱱᱩ ᱫᱚᱭ ᱧᱮᱧᱟᱢ ᱠᱟᱫᱟ᱾ ᱴᱷᱤᱠ ᱜᱮᱭᱟ᱾ ᱟᱪᱪᱷᱟ, ᱜᱟᱹᱰᱤ ᱠᱷᱚᱱ ᱞᱮ ᱟᱬᱜᱚ ᱞᱮᱱ ᱜᱮ, ᱵᱟᱝᱠᱷᱟᱱ ᱫᱚ ᱵᱟᱝᱞᱮ ᱩᱫᱩᱜ ᱫᱟᱲᱮᱭᱟᱯᱮᱭᱟ ᱵᱟᱹᱠᱤ ᱫᱚ ᱟᱫᱚ᱾ ᱛᱚ ᱵᱟᱥ ᱠᱷᱚᱱᱟᱜ ᱞᱮ ᱟᱬᱜᱚ ᱟᱠᱟᱱᱟ ᱟᱨ ᱱᱚᱸᱰᱮ ᱴᱤᱠᱤᱴ ᱞᱮ ᱠᱟᱴᱟᱣ ᱮᱫᱟ᱾ ᱱᱚᱸᱰᱮ ᱴᱤᱠᱤᱴ ᱠᱟᱴᱟᱣ ᱠᱟᱛᱮ ᱥᱴᱮᱥᱚᱱ ᱞᱮ ᱵᱚᱞᱚᱱᱟᱞᱮ, ᱛᱟᱨᱯᱚᱨᱮ ᱟᱫᱚ ᱮᱠᱫᱚᱢ ᱩᱛᱛᱚᱨ ᱯᱟᱲᱟ ᱴᱨᱮᱱ ᱨᱮ ᱫᱮᱡ ᱠᱟᱛᱮ᱾ ᱛᱚ ᱪᱚᱞᱚ, ᱡᱟᱹᱥᱛᱤ ᱫᱚ ᱵᱟᱹᱧ ᱨᱚᱲᱟ᱾ ᱛᱚ ᱵᱟᱥ ᱠᱷᱚᱱᱟᱜ ᱞᱮ ᱟᱬᱜᱚ ᱟᱠᱟᱱᱟ, ᱴᱤᱠᱤᱴ ᱠᱚ ᱠᱟᱴᱟᱣ ᱠᱟᱛᱮ ᱱᱤᱛᱚᱜ ᱫᱚ ᱥᱴᱮᱥᱚᱱ ᱞᱮ ᱪᱟᱞᱟᱜ ᱠᱟᱱᱟᱞᱮ, ᱚᱸᱰᱮ ᱠᱷᱚᱱ ᱴᱨᱮᱱ ᱛᱮ᱾ ᱛᱚ ᱪᱚᱞᱚ, ᱵᱟᱹᱧ ᱵᱟᱲᱟᱭᱟ ᱟᱸᱡᱚᱢ ᱫᱟᱯᱮ ᱥᱮ ᱵᱟᱝ᱾ ᱤᱪᱪᱷᱟᱠᱨᱤᱛᱚ᱾ ᱮᱭ, ᱯᱷᱳᱱ ᱥᱟᱵ ᱠᱟᱫᱟᱢ ᱴᱷᱤᱠ ᱜᱮᱭᱟ, ᱠᱤᱱᱛᱩ ᱟᱫᱚᱢ ᱵᱷᱟᱜᱮ ᱴᱷᱤᱠ ᱥᱟᱵ᱾ ᱦᱮᱸ, ᱴᱨᱮᱱ ᱨᱮᱞᱮ ᱫᱮᱡ ᱠᱟᱱᱟᱞᱮ ᱟᱨ ᱥᱤᱴ ᱫᱚ ᱵᱟᱞᱮ ᱧᱟᱢ ᱠᱟᱫᱟ᱾ ᱚᱱᱠᱟ ᱫᱩᱣᱟᱹᱨ ᱨᱮᱞᱮ ᱛᱤᱸᱜᱩ ᱠᱟᱱᱟᱞᱮ᱾ ᱵᱮᱥᱤ ᱫᱚ ᱠᱟᱹᱴᱤᱡ ᱨᱟᱹᱜᱤ ᱠᱟᱱ ᱛᱟᱞᱮᱭᱟ᱾ ᱥᱟᱱᱛᱚ, ᱥᱟᱱᱛᱚ᱾ ᱟᱞᱮ ᱱᱚᱣᱟ ᱫᱷᱟᱨᱮ ᱢᱤᱫᱴᱟᱝ ᱵᱮᱥᱤ ᱵᱟᱭ ᱧᱟᱢᱚᱜ ᱠᱟᱱᱟ᱾ ᱛᱚ ᱴᱷᱤᱠ ᱜᱮᱭᱟ, ᱤᱧ ᱞᱟᱸᱜᱟᱣ ᱠᱟᱱᱟ ᱫᱚᱢᱮ ᱱᱤᱛᱚᱜ ᱫᱚ᱾ ᱪᱟᱞᱟᱣ ᱞᱮᱱ ᱜᱮᱞᱮ ᱟᱫᱚ, ᱴᱟᱴᱟ᱾ ᱛᱚ ᱩᱛᱛᱚᱨᱯᱟᱲᱟ ᱴᱨᱮᱱ ᱠᱷᱚᱱᱟᱜ ᱟᱬᱜᱚ ᱠᱟᱛᱮ ᱱᱤᱛᱚᱜ ᱫᱚ ᱴᱳᱴᱳ ᱛᱮ ᱚᱲᱟᱜ ᱞᱮ ᱪᱟᱞᱟᱜ ᱠᱟᱱᱟᱞᱮ᱾ ᱟᱨ ᱪᱮᱫ ᱟᱫᱚ, ᱡᱟᱹᱥᱛᱤ ᱱᱚᱣᱟ ᱵᱷᱞᱚᱜ ᱵᱷᱤᱰᱤᱭᱳ ᱦᱚᱸ ᱵᱟᱹᱧ ᱢᱟᱨᱟᱝᱟ, ᱟᱨ ᱱᱚᱸᱰᱮ ᱜᱤᱧ ᱢᱩᱪᱟᱹᱫ ᱮᱫᱟ᱾ ᱛᱚ ᱴᱷᱤᱠ ᱜᱮᱭᱟ ᱛᱟᱦᱚᱞᱮ, ᱪᱚᱞᱚ, ᱠᱟᱨᱚᱱ ᱤᱧ ᱦᱚᱸ ᱫᱚᱢᱮᱧ ᱞᱟᱸᱜᱟ ᱟᱠᱟᱱᱟ, ᱚᱱᱟᱛᱮ ᱵᱟᱝ ᱢᱟᱨᱟᱝ ᱥᱟᱱᱟᱧ ᱠᱟᱱᱟ᱾ ᱛᱚ ᱴᱷᱤᱠ ᱜᱮᱭᱟ ᱛᱟᱦᱚᱞᱮ, ᱪᱚᱞᱚ ᱢᱟ ᱴᱟᱴᱟ, ᱟᱨ ᱡᱚᱛᱚ ᱦᱚᱲ ᱱᱟᱯᱟᱭ ᱨᱮ ᱛᱟᱦᱮᱱ ᱯᱮ᱾